ᱚᱠᱚᱭ? ᱵᱟᱝ ᱭᱟ, ᱞᱚᱲᱟ, ᱱᱚᱸᱰᱮ ᱠᱚ ᱥᱟᱵ ᱠᱤᱫᱤᱧᱟ᱾ ᱵᱟᱯᱞᱟ ᱠᱟᱛᱮ ᱵᱚᱱ ᱤᱫᱤ ᱠᱤᱱᱟ ᱭᱟ᱾ ᱵᱟᱯᱞᱟ ᱚᱸᱰᱮ᱾ ᱵᱚᱦᱚᱜ ᱡᱚᱢ ᱦᱩᱭᱩᱜᱼᱟ, ᱞᱟᱦᱟ ᱵᱚᱦᱚᱜ ᱡᱚᱢ᱾ ᱱᱚᱸᱰᱮ᱾ ᱛᱚ ᱭᱟᱨ ᱜᱟᱛᱮ ᱠᱚ, ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱵᱷᱤᱰᱤᱭᱳ ᱠᱞᱤᱯ ᱨᱮ ᱪᱮᱫ ᱯᱮ ᱧᱮᱞ ᱠᱮᱫᱟ? ᱵᱟᱝ ᱯᱮ ᱵᱩᱡᱷᱟᱹᱣ ᱞᱮᱫᱟ ᱛᱚ? ᱛᱚ ᱤᱧ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱯᱮᱭᱟ ᱜᱟᱛᱮ ᱠᱚ, ᱟᱨᱤᱧ ᱵᱩᱡᱷᱟᱹᱣ ᱦᱚᱪᱚ ᱯᱮᱭᱟ ᱡᱮ ᱵᱷᱤᱰᱤᱭᱳ ᱨᱮ ᱪᱮᱫ ᱪᱤᱠᱟᱣ ᱠᱟᱱᱟ ᱟᱨ ᱩᱱᱠᱤᱱ ᱡᱟᱦᱟᱸᱭ ᱠᱩᱲᱤ ᱠᱚᱲᱟ ᱠᱚ ᱥᱟᱵ ᱠᱟᱜ ᱠᱤᱱᱟ, ᱚᱱᱟ ᱡᱚᱛᱚᱧ ᱞᱟᱹᱭ ᱯᱮᱭᱟ᱾ ᱛᱚ ᱤᱧ ᱞᱟᱹᱭ ᱯᱮ ᱠᱟᱱᱟ ᱦᱩᱰᱤᱧ ᱫᱷᱟᱨᱟᱛᱮ, ᱱᱩᱠᱤᱱ ᱡᱟᱦᱟᱸ ᱠᱩᱲᱤ ᱠᱚᱲᱟ ᱯᱮ ᱧᱮᱞ ᱠᱮᱫ ᱠᱤᱱᱟ, ᱱᱩᱠᱤᱱ ᱫᱚ ᱱᱟᱦᱟᱜ ᱵᱟᱝᱢᱟ ᱵᱟᱲᱟᱭ ᱠᱟᱱᱟ ᱱᱚᱝᱠᱟ ᱜᱮ ᱡᱮ ᱵᱚᱞᱮ ᱠᱩᱲᱤ ᱫᱚ ᱠᱟᱱᱟᱭ ᱢᱮᱨᱚᱢ ᱜᱩᱯᱤ ᱴᱚᱬᱭᱟ ᱟᱨ ᱡᱟᱦᱟᱸᱭ ᱠᱚᱲᱟ ᱵᱚᱱ ᱧᱮᱞ ᱠᱮᱫᱮᱭᱟ ᱱᱟᱦᱟᱜ ᱩᱱᱤ ᱫᱚ ᱠᱟᱱᱟᱭ ᱰᱟᱝᱨᱟ ᱜᱩᱯᱤ ᱴᱚᱬᱭᱟ᱾ ᱵᱟᱱᱟ ᱦᱚᱲ ᱜᱮ ᱱᱟᱦᱟᱜ ᱴᱚᱬᱭᱟ ᱠᱟᱱᱟ ᱠᱤᱱ᱾ ᱛᱚ ᱱᱩᱠᱤᱱ ᱴᱚᱬᱭᱟᱣᱟᱜ ᱜᱮ ᱛᱮᱦᱮᱧ ᱵᱚᱱ ᱜᱟᱞᱢᱟᱨᱟᱜᱼᱟ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ ᱱᱩᱠᱤᱱ ᱠᱚ ᱥᱟᱵ ᱟᱠᱟᱫ ᱠᱤᱱᱟ ᱟᱨ ᱥᱮ ᱵᱟᱝ ᱱᱩᱠᱤᱱ ᱵᱟᱯᱞᱟ ᱠᱤᱱ ᱠᱚ ᱢᱮᱱᱮᱫ ᱠᱟᱱᱟ᱾ ᱦᱮᱸ ᱜᱟᱛᱮ ᱠᱚ, ᱡᱟᱦᱟᱸ ᱞᱮᱠᱟ ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ, ᱴᱷᱤᱠ ᱱᱚᱝᱠᱟ ᱜᱮ, ᱴᱷᱤᱠ ᱜᱮᱭᱟ᱾ ᱛᱚ ᱱᱩᱠᱤᱱᱟᱜ ᱜᱮ ᱯᱷᱟᱭᱱᱟᱞᱤ ᱰᱤᱥᱠᱟᱥ ᱟᱵᱚᱱ, ᱵᱟᱲᱟᱭᱟᱵᱚᱱ, ᱮᱠᱥᱯᱞᱮᱱ ᱟᱵᱚᱱ, ᱵᱩᱡᱷᱟᱹᱣ ᱟᱵᱚᱱ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱟᱨ ᱢᱩᱪᱟᱹᱫ ᱨᱮ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫ ᱟᱨ ᱪᱮᱫ ᱤᱧ ᱩᱫᱩᱜ ᱟᱠᱟᱫ ᱟᱨ ᱵᱷᱤᱰᱤᱭᱳ ᱨᱮ ᱪᱮᱫ ᱤᱧ ᱫᱮᱠᱷᱟᱣ ᱟᱠᱟᱫ ᱵᱚᱱᱟ, ᱴᱷᱤᱠ ᱜᱮᱭᱟ᱾ ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨᱤᱧ ᱞᱟᱹᱭᱟᱫ ᱯᱮᱭᱟ, ᱟᱨ ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ ᱡᱮ ᱢᱟᱢᱞᱟ ᱪᱮᱫ ᱞᱮᱠᱟᱱ ᱢᱟᱢᱞᱟ ᱠᱟᱱᱟ ᱥᱮ ᱚᱠᱟ ᱞᱮᱠᱟᱱ ᱵᱷᱤᱰᱤᱭᱳ ᱦᱩᱭᱩᱜ ᱞᱟᱹᱜᱤᱫ, ᱡᱚᱛᱚ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚ ᱱᱚᱣᱟ ᱯᱷᱩᱞ ᱰᱤᱴᱮᱞᱥ ᱵᱷᱟᱵᱮ ᱵᱩᱡᱷᱟᱹᱣ ᱞᱟᱹᱜᱤᱫ ᱛᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱛᱚ ᱜᱷᱚᱴᱱᱟ ᱫᱚ ᱱᱚᱝᱠᱟᱭᱮᱱᱟ ᱜᱟᱛᱮ ᱠᱚ, ᱱᱩᱠᱤᱱ ᱡᱟᱦᱟᱸ ᱯᱟᱹᱦᱤᱞ ᱨᱮ ᱦᱩᱰᱤᱧ ᱢᱟᱪᱷᱟ ᱵᱟᱨᱭᱟ ᱠᱩᱲᱤ ᱠᱚᱲᱟ ᱵᱚᱱ ᱧᱮᱞ ᱠᱮᱫ ᱠᱤᱱᱟ ᱡᱮ ᱠᱚ ᱥᱟᱵ ᱫᱩᱲᱩᱵ ᱠᱟᱜ ᱠᱤᱱᱟ, ᱱᱩᱠᱤᱱ ᱫᱚ ᱱᱟᱦᱟᱜ ᱢᱮᱨᱚᱢ ᱜᱩᱯᱤ ᱴᱚᱬᱭᱟ ᱠᱟᱱᱟ ᱠᱤᱱ᱾ ᱦᱮᱸ ᱜᱟᱛᱮ ᱠᱚ, ᱡᱟᱦᱟᱸᱭ ᱠᱚᱲᱟ ᱵᱚᱱ ᱧᱮᱞ ᱠᱮᱫᱮᱭᱟ ᱱᱟᱦᱟᱜ, ᱩᱱᱤ ᱫᱚ ᱰᱟᱝᱨᱟ ᱜᱩᱯᱤ ᱴᱚᱬᱭᱟ ᱠᱟᱱᱟᱭ, ᱟᱨ ᱡᱟᱦᱟᱸᱭ ᱠᱩᱲᱤ ᱵᱚᱱ ᱧᱮᱞ ᱠᱮᱫᱮᱭᱟ, ᱠᱩᱲᱤ ᱫᱚ ᱠᱟᱱᱟᱭ ᱢᱮᱨᱚᱢ ᱜᱩᱯᱤ ᱴᱚᱬᱭᱟ᱾ ᱦᱮᱸ ᱜᱟᱛᱮ ᱠᱚ, ᱛᱚ ᱚᱱᱟᱜᱤᱧ ᱢᱮᱱᱟ ᱡᱮ ᱡᱟᱦᱟᱸ ᱞᱮᱠᱟ ᱚᱸᱰᱮ ᱠᱞᱤᱯ ᱧᱮᱞᱚᱜ ᱠᱟᱱᱟ ᱥᱮ ᱵᱩᱡᱷᱟᱹᱜ ᱠᱟᱱᱟ ᱡᱮ ᱩᱱᱠᱩ ᱦᱚᱲ ᱢᱮᱱᱟᱜ ᱠᱚᱣᱟ, ᱥᱟᱵ ᱫᱩᱲᱩᱵ ᱠᱟᱜ ᱠᱤᱱᱟ ᱠᱚ, ᱛᱚᱵᱮ ᱛᱤᱱᱟᱹᱜ ᱫᱩᱠ ᱮ ᱧᱮᱞᱚᱜ ᱠᱟᱱᱟ ᱩᱱᱤ ᱠᱚᱲᱟ, ᱛᱤᱱᱟᱹᱜ ᱫᱟᱭᱟ ᱜᱮᱭ ᱫᱩᱲᱩᱵ ᱠᱟᱱᱟ᱾ ᱢᱮᱱᱠᱷᱟᱱ ᱡᱟᱦᱟᱸᱭ ᱠᱩᱲᱤ ᱠᱟᱱᱟᱭ, ᱠᱩᱲᱤ ᱫᱚ ᱟᱹᱰᱤ ᱨᱟᱹᱥᱠᱟᱹᱭ ᱟᱹᱭᱠᱟᱹᱣ ᱮᱫᱟ, ᱠᱟᱨᱚᱱ ᱪᱮᱫᱟᱜ ᱥᱮ ᱥᱟᱵ ᱠᱟᱜ ᱞᱤᱧᱟ ᱠᱚ, ᱱᱤᱛᱚᱝ ᱫᱚᱠᱚ ᱡᱩᱨᱤ ᱯᱟᱹᱨᱤ ᱞᱤᱧᱟ, ᱱᱤᱛᱚᱝ ᱫᱚᱞᱤᱧ ᱢᱤᱫ ᱴᱷᱮᱡᱚᱜᱼᱟ ᱟᱨ ᱢᱤᱫ ᱴᱷᱮᱡ ᱞᱤᱧ ᱛᱟᱦᱮᱱᱟ᱾ ᱟᱨ ᱠᱚᱲᱟ ᱫᱚ ᱯᱩᱨᱟ ᱠᱳᱥᱤᱥ ᱨᱮ ᱢᱮᱱᱟᱭᱟ ᱱᱚᱣᱟ ᱜᱮ ᱡᱮ ᱵᱚᱞᱮ ᱤᱧ ᱪᱤᱠᱟᱛᱮ ᱱᱚᱸᱰᱮ ᱠᱷᱚᱡ ᱯᱩᱥᱠᱩᱡᱚᱜᱼᱟ᱾ ᱦᱮᱸ ᱜᱟᱛᱮ ᱠᱚ, ᱱᱚᱣᱟ ᱜᱮ ᱦᱟᱨ ᱠᱚᱲᱟ ᱜᱤᱫᱽᱨᱟᱹᱣᱟᱜ ᱠᱳᱥᱤᱥ ᱱᱚᱣᱟ ᱜᱮ ᱛᱟᱦᱮᱱᱟ ᱡᱮ ᱪᱤᱠᱟᱛᱮᱧ ᱯᱩᱥᱠᱩᱡᱚᱜᱼᱟ᱾ ᱴᱷᱤᱠ ᱱᱚᱝᱠᱟ ᱜᱮ ᱩᱱᱤ ᱠᱚᱲᱟ ᱜᱤᱫᱽᱨᱟᱹ ᱦᱚᱸ ᱟᱹᱰᱤ ᱪᱮᱥᱴᱟ ᱨᱮ ᱢᱮᱱᱟᱭᱟ᱾ ᱯᱟᱹᱦᱤᱞ ᱦᱩᱰᱤᱧ ᱢᱟᱪᱷᱟ ᱵᱷᱤᱰᱤᱭᱳ ᱠᱞᱤᱯ ᱨᱮᱯᱮ ᱟᱸᱡᱚᱢ ᱠᱮᱫ ᱜᱮᱭᱟ ᱟᱨ ᱯᱮ ᱧᱮᱞ ᱠᱮᱫ ᱜᱮᱭᱟ ᱡᱮ ᱩᱱᱤ ᱠᱚᱲᱟ ᱪᱮᱫ ᱮ ᱢᱮᱱᱫᱟ᱾ ᱩᱱᱤ ᱠᱚ ᱢᱮᱛᱟᱭ ᱠᱟᱱᱟ, "ᱦᱮᱸᱫᱟᱭᱟ, ᱚᱠᱟᱨᱮ ᱢᱮᱱᱟᱢᱟ?" ᱟᱫᱚ ᱩᱱᱤ ᱪᱮᱫ ᱮ ᱢᱮᱱᱫᱟ? ᱩᱱᱤ ᱢᱮᱱᱫᱟ, "ᱦᱮᱸᱫᱟᱭᱟ, ᱤᱧ ᱠᱚ ᱥᱟᱵ ᱟᱠᱟᱫᱤᱧᱟ ᱠᱚ᱾" ᱚᱱᱟ ᱠᱟᱛᱷᱟᱭ ᱢᱮᱱᱫᱟ ᱟᱹᱰᱤ ᱞᱟᱹᱭ ᱛᱮᱦᱚᱸ ᱟᱹᱰᱤ ᱠᱚᱥᱴᱚ ᱟᱹᱭᱠᱟᱹᱜ ᱠᱟᱱᱟ, ᱠᱟᱨᱚᱱ ᱪᱮᱫᱟᱜ ᱥᱮ ᱱᱚᱝᱠᱟ ᱥᱟᱵ ᱨᱮᱱᱟᱜ ᱩᱪᱤᱛ ᱫᱚ ᱵᱟᱝ ᱛᱟᱦᱮᱸ ᱠᱟᱱᱟ, ᱠᱟᱨᱚᱱ ᱦᱚᱲ ᱦᱚᱲ ᱠᱟᱱᱟ ᱠᱤᱱ, ᱡᱟᱭᱦᱳᱠ ᱠᱩᱥᱤ ᱨᱟᱹᱡᱤ ᱛᱟᱦᱮᱱ ᱠᱷᱟᱡ ᱟᱹᱠᱤᱱ ᱟᱹᱠᱤᱱ ᱠᱤᱱ ᱧᱟᱯᱟᱢ ᱠᱚᱜᱼᱟ ᱠᱤᱱ, ᱛᱟᱦᱮᱸ ᱠᱚᱜᱼᱟ ᱠᱤᱱ, ᱛᱚᱵᱮ ᱟᱨ ᱜᱟᱛᱮ ᱠᱚ ᱟᱵᱚ ᱥᱚᱢᱟᱡᱽ ᱨᱮᱱ ᱦᱚᱲ ᱢᱟ ᱵᱟᱝ ᱠᱚ ᱵᱩᱡᱷᱟᱹᱣᱟ᱾ ᱟᱫᱚ ᱪᱚᱞᱚ ᱠᱳᱭ ᱵᱟᱛ ᱵᱟᱝ ᱠᱟᱱᱟ, ᱥᱟᱵ ᱠᱮᱫ ᱠᱤᱱᱟ ᱵᱚᱱ, ᱱᱟᱯᱟᱭ ᱠᱟᱛᱷᱟ ᱠᱟᱱᱟ, ᱤᱧ ᱦᱚᱸᱧ ᱥᱟᱯᱳᱨᱴᱟᱜ ᱠᱟᱱ ᱜᱮᱭᱟ, ᱱᱩᱠᱤᱱ ᱡᱮᱵᱚᱱ ᱥᱟᱵ ᱠᱮᱫ ᱠᱤᱱᱟ, ᱥᱟᱯᱳᱨᱴᱟᱜ ᱠᱟᱱ ᱜᱤᱭᱟᱹᱧ ᱱᱚᱣᱟ ᱦᱚᱸ, ᱡᱮ ᱥᱟᱵ ᱠᱟᱛᱮ ᱵᱟᱯᱞᱟ ᱠᱟᱠᱤᱱᱟ ᱵᱚᱱ, ᱱᱚᱣᱟ ᱦᱚᱸ ᱱᱟᱯᱟᱭ ᱠᱟᱛᱷᱟ ᱠᱟᱱᱟ᱾ ᱛᱚ ᱵᱟᱯᱞᱟ ᱞᱟᱹᱜᱤᱫ ᱛᱮ ᱚᱸᱰᱮ ᱠᱚ ᱨᱚᱲ ᱛᱷᱟᱠᱟᱣ ᱱᱟ ᱩᱱᱠᱩ ᱟᱛᱳ ᱴᱚᱞᱟ ᱨᱮᱱ ᱦᱚᱲ, ᱡᱮ ᱵᱚᱞᱮ ᱫᱟᱞᱟ ᱛᱟᱲᱟᱢ ᱵᱮᱱ, ᱵᱟᱯᱞᱟ ᱠᱟᱵᱮᱱᱟᱞᱮ ᱥᱮ ᱢᱤᱫ ᱴᱷᱮᱡ ᱠᱟᱵᱮᱱᱟᱞᱮ, ᱫᱟᱞᱟ ᱱᱤᱛᱚᱝ ᱫᱚ ᱵᱟᱹᱭᱦᱟᱹᱲ ᱠᱷᱚᱡ ᱫᱚ ᱚᱲᱟᱜ ᱫᱮᱞᱟ᱾ ᱠᱚᱲᱟ ᱪᱟᱞᱟᱜ ᱵᱟᱭ ᱨᱮᱵᱮᱱ ᱠᱟᱱᱟ, ᱠᱩᱲᱤ ᱫᱚᱭ ᱨᱮᱵᱮᱱ ᱧᱚᱜ ᱠᱟᱱ ᱜᱮᱭᱟ ᱱᱟᱦᱟᱜ, ᱠᱩᱲᱤ ᱫᱚᱭ ᱨᱮᱵᱮᱱ ᱜᱮᱭᱟ, ᱮᱠ ᱠᱚᱛᱷᱟᱭ ᱵᱷᱩᱞ ᱵᱷᱟᱵᱮ ᱜᱮ ᱨᱮᱵᱮᱱ ᱜᱮᱭᱟ, ᱢᱮᱱᱠᱷᱟᱱ ᱠᱚᱲᱟ ᱫᱚ ᱨᱮᱵᱮᱱᱚᱜ ᱥᱮᱫ ᱫᱚ ᱵᱟᱭ ᱪᱟᱞᱟᱜ ᱠᱟᱱᱟ᱾ ᱛᱚ ᱭᱟᱨ ᱜᱟᱛᱮ ᱠᱚ, ᱱᱚᱣᱟ ᱜᱮ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱯᱟᱹᱦᱤᱞᱟ, ᱟᱨ ᱵᱟᱝᱠᱷᱟᱱ ᱫᱚ ᱪᱮᱫ ᱜᱮ ᱵᱟᱝ ᱵᱚᱱ ᱵᱩᱡᱷᱟᱹᱣᱟ᱾ ᱪᱚᱞᱚ ᱛᱟᱦᱚᱞᱮ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱯᱟᱹᱦᱤᱞ ᱠᱟᱜ ᱜᱮ, ᱛᱟᱨᱯᱚᱨᱮ ᱵᱚᱱ ᱠᱟᱛᱷᱟᱜᱼᱟ᱾ ᱴᱷᱤᱠ ᱜᱮ ᱢᱮᱱᱟᱜ ᱵᱮᱱ ᱠᱷᱟᱡ ᱟᱵᱮᱱ, ᱪᱮᱫ ᱛᱚᱵᱮ ᱟᱵᱮᱱ ᱞᱮ ᱵᱟᱯᱞᱟ ᱠᱟᱵᱮᱱᱟ? ᱪᱮᱫ ᱵᱮᱱ ᱧᱟᱯᱟᱢ ᱵᱟᱲᱟᱭᱟ ᱥᱮ ᱵᱤᱨ ᱠᱚᱨᱮ? ᱤᱱᱟᱹᱜᱮ ᱠᱩᱥᱤ ᱢᱮᱱᱟᱜ ᱛᱟᱠᱚ ᱞᱟᱹᱭ ᱠᱮᱫ ᱢᱮ᱾ ᱦᱮᱸ? ᱯᱷᱳᱴᱳ ᱠᱷᱤᱪᱟᱹᱣ᱾ ᱟᱵᱮᱱ ᱠᱩᱥᱤ ᱜᱮ ᱢᱮᱱᱟᱜ ᱵᱮᱱᱟ, ᱫᱮᱞᱟ ᱵᱟᱯᱞᱟ ᱠᱟᱵᱮᱱᱟ, ᱟᱨ ᱫᱚ ᱪᱮᱫ? ᱦᱮᱸ᱾ ᱟᱢ ᱦᱚᱸ ᱛᱤᱸᱜᱩᱱ ᱢᱮ, ᱥᱟᱵᱮ ᱢᱮ ᱦᱟᱹᱱᱤ᱾ ᱦᱤᱡᱩᱜ ᱢᱮ᱾ ᱥᱟᱵᱮ ᱢᱮ᱾ ᱥᱟᱵᱮ ᱢᱮ ᱫᱚᱥᱚ᱾ ᱥᱟᱵᱮ ᱢᱮ᱾ ᱠᱟᱱᱟ ᱵᱟᱹᱲᱩᱣᱟ? ᱪᱮᱫ ᱛᱚᱵᱮ? ᱪᱮᱫ ᱵᱟᱠᱷᱟᱡ ᱫᱚ, ᱤᱱᱟᱹ ᱜᱮ ᱦᱚᱲ ᱦᱚᱸ ᱪᱮᱫ ᱠᱚ ᱢᱮᱱᱮᱭᱟ? ᱤᱱᱟᱹ ᱜᱮ ᱟᱵᱮᱱᱟᱜ ᱠᱩᱥᱤ ᱢᱮᱱᱟᱜ ᱛᱟᱵᱮᱱᱟ? ᱵᱟᱝ, ᱵᱟᱯᱞᱟ ᱠᱤᱱᱟ ᱵᱚᱞᱮ ᱚᱲᱟᱜ᱾ ᱤᱱᱟᱹ ᱜᱮ ᱠᱩᱥᱤ᱾ ᱫᱮᱞᱟ ᱚᱲᱟᱜ ᱛᱮ ᱤᱫᱤ ᱠᱤᱱᱟ᱾ ᱟᱨ ᱵᱟᱯᱞᱟ ᱠᱤᱱᱟ᱾ ᱵᱟᱯᱞᱟ ᱢᱮ᱾ ᱟᱵᱮᱱ ᱠᱩᱥᱤ ᱢᱮᱱᱟᱜ ᱵᱮᱱ ᱠᱷᱟᱡ ᱪᱮᱫ ᱡᱟᱦᱟᱸᱭ ᱠᱚ ᱢᱮᱱ ᱫᱟᱲᱮᱭᱟᱵᱮᱱᱟ? ᱚᱠᱚᱭ ᱦᱚᱸ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱪᱮᱫ ᱛᱚᱵᱮ? ᱦᱮᱸ? ᱡᱟᱵ ᱠᱩᱲᱤ ᱠᱚᱲᱟ ᱱᱮᱛᱟᱨ ᱠᱚ ᱠᱩᱥᱤᱭᱮᱱᱟ, ᱛᱚᱵᱮ ᱦᱚᱲ ᱠᱚ ᱠᱩᱥᱤ ᱜᱮᱭᱟ᱾ ᱪᱮᱫ ᱟᱯᱮ ᱪᱮᱫ ᱯᱮ ᱢᱮᱱᱫᱟ, ᱚᱱᱟ ᱞᱟᱹᱭ ᱯᱮ᱾ ᱪᱮᱫ ᱟᱞᱮ ᱞᱮ ᱵᱟᱯᱞᱟ ᱵᱮᱱᱟ ᱟᱵᱮᱱ? ᱵᱟᱥ᱾ ᱵᱟᱥ᱾ ᱦᱮᱸ᱾ ᱫᱟᱞ ᱫᱚ ᱵᱟᱞᱮ ᱫᱟᱞ, ᱫᱟᱞ ᱫᱚ ᱵᱟᱞᱮ ᱫᱟᱞ, ᱪᱮᱫ ᱞᱟᱹᱜᱤᱫ ᱫᱟᱞ? ᱟᱹᱜᱩᱭ ᱢᱮ ᱥᱤᱸᱫᱩᱨ, ᱫᱚᱠᱟᱱ ᱠᱷᱚᱱ ᱟᱹᱜᱩᱭ ᱫᱚ᱾ ᱵᱟᱯᱞᱟ ᱠᱟᱛᱮ ᱵᱚᱱ ᱤᱫᱤ ᱠᱤᱱᱟ᱾ ᱵᱚᱦᱚᱜ ᱡᱚᱢ ᱦᱩᱭᱩᱜᱼᱟ, ᱞᱟᱦᱟ ᱵᱚᱦᱚᱜ ᱡᱚᱢ᱾ ᱵᱟᱝ ᱭᱟ, ᱞᱚᱲᱟ ᱱᱚᱰᱮ ᱠᱚ ᱥᱟᱵ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱵᱚᱱ ᱧᱮᱞ ᱠᱮᱫᱟ᱾ ᱱᱚᱣᱟ ᱡᱟᱦᱟᱸ ᱠᱞᱤᱯ ᱵᱚᱱ ᱧᱮᱞ ᱠᱮᱫᱟ, ᱱᱚᱣᱟ ᱫᱚ ᱟᱵᱚ ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ ᱱᱟᱦᱟᱜ᱾ ᱚᱠᱟ ᱴᱚᱴᱷᱟ ᱨᱮᱱᱟᱜ ᱠᱟᱱᱟ, ᱱᱚᱣᱟ ᱥᱚᱴᱷᱤᱠ ᱵᱟᱝ ᱵᱩᱡᱷᱟᱹᱣ ᱠᱟᱱᱟ᱾ ᱛᱚᱵᱮ ᱭᱟᱨ ᱡᱟᱦᱟᱸ ᱞᱮᱠᱟᱛᱤᱧ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱱᱚᱣᱟ ᱡᱟᱦᱟᱸ ᱵᱷᱤᱰᱤᱭᱳ ᱠᱟᱱᱟ, ᱱᱚᱣᱟ ᱟᱵᱚ ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ, ᱴᱷᱤᱠ ᱜᱮᱭᱟ᱾ ᱛᱚ ᱚᱱᱟᱜᱤᱧ ᱢᱮᱱᱟ ᱡᱮ ᱱᱩᱠᱤᱱ ᱡᱟᱦᱟᱸ ᱠᱩᱲᱤ ᱠᱚᱲᱟ ᱠᱟᱱᱟ ᱠᱤᱱ, ᱠᱩᱲᱤ ᱠᱚᱲᱟ ᱫᱚ ᱡᱩᱫᱤ ᱵᱚᱱ ᱥᱟᱵ ᱠᱟᱜ ᱠᱤᱱ ᱠᱷᱟᱡ, ᱱᱩᱠᱤᱱ ᱫᱚ ᱵᱟᱯᱞᱟ ᱪᱷᱤᱸᱰᱟᱹᱣ ᱜᱮ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱱᱚᱝᱠᱟᱱ ᱡᱷᱟᱢᱞᱟ ᱫᱚ ᱫᱚᱦᱚ ᱫᱚ ᱡᱟᱹᱨᱩᱲ ᱫᱚ ᱵᱟᱝ ᱠᱟᱱᱟ᱾ ᱟᱨ ᱵᱟᱝᱠᱷᱟᱡ ᱥᱟᱹᱨᱤ ᱢᱟ ᱥᱟᱹᱨᱤ ᱜᱮ ᱱᱩᱠᱤᱱ ᱠᱩᱲᱤ ᱠᱚᱲᱟᱣᱟᱜ ᱜᱮᱨᱮᱱᱴᱤ ᱵᱟᱹᱱᱩᱜᱼᱟ, ᱱᱮᱛᱟᱨ ᱠᱩᱲᱤ ᱠᱚᱲᱟᱣᱟᱜ, ᱦᱮᱸ ᱥᱮ ᱵᱟᱝ? ᱛᱤᱦᱤᱧ ᱠᱟᱹᱴᱤᱡ ᱠᱟᱹᱴᱤᱡ ᱦᱩᱰᱤᱧ ᱦᱩᱰᱤᱧ ᱜᱤᱫᱽᱨᱟᱹ ᱛᱟᱞᱟ ᱨᱮᱦᱚᱸ ᱱᱚᱝᱠᱟ ᱵᱟᱹᱲᱤᱡ ᱠᱚ ᱪᱮᱠᱟ ᱫᱟᱲᱮᱭᱟᱜᱼᱟ ᱥᱮ ᱵᱟᱝ ᱦᱚᱲ ᱛᱟᱞᱟ ᱨᱮᱦᱚᱸ ᱵᱟᱹᱲᱤᱡ ᱠᱚ ᱪᱮᱠᱟ ᱫᱟᱲᱮᱭᱟᱜᱼᱟ, ᱟᱹᱛᱩ ᱟᱥᱮ ᱯᱟᱥᱮ ᱴᱚᱞᱟ ᱨᱮᱦᱚᱸ ᱠᱚ ᱪᱮᱠᱟ ᱫᱟᱲᱮᱭᱟᱜᱼᱟ ᱥᱮ ᱵᱟᱝ ᱩᱱᱠᱩ ᱧᱮᱞᱛᱮ ᱟᱨᱦᱚᱸ ᱦᱩᱰᱤᱧ ᱦᱩᱰᱤᱧ ᱠᱩᱲᱤ ᱜᱤᱫᱽᱨᱟᱹ ᱠᱚᱲᱟ ᱜᱤᱫᱽᱨᱟᱹ ᱦᱚᱸᱠᱚ ᱵᱟᱹᱲᱤᱡ ᱫᱟᱲᱮᱭᱟᱜᱼᱟ, ᱱᱚᱝᱠᱟ ᱦᱚᱸ ᱦᱩᱭ ᱫᱟᱲᱮᱭᱟᱜᱼᱟ, ᱦᱮᱸ ᱥᱮ ᱵᱟᱝ? ᱛᱚ ᱚᱱᱟ ᱫᱚ ᱟᱹᱰᱤ ᱵᱮᱥ ᱠᱟᱛᱷᱟ ᱠᱚ ᱢᱮᱱᱮᱫ ᱠᱟᱱᱟ ᱡᱟᱦᱟᱸ ᱟᱛᱳ ᱨᱮᱱ ᱠᱚᱲᱟ ᱢᱮᱱᱟᱜ ᱠᱚᱣᱟ, ᱟᱨ ᱟᱹᱰᱤ ᱵᱮᱥ ᱵᱮᱥ ᱠᱟᱛᱷᱟ ᱠᱚ ᱢᱮᱱᱮᱫ ᱠᱟᱱᱟ, ᱱᱟᱦᱟᱜ ᱫᱟᱞ ᱛᱚᱞ ᱫᱚ ᱵᱟᱹᱱᱩᱜᱼᱟ, ᱱᱚᱝᱠᱟ ᱜᱮ ᱟᱹᱰᱤ ᱢᱚᱡᱽ ᱛᱮᱵᱚᱱ ᱵᱩᱡᱷᱟᱹᱣ ᱠᱚᱣᱟ᱾ ᱱᱚᱝᱠᱟ ᱠᱩᱲᱤ ᱠᱚᱲᱟ ᱡᱩᱫᱤ ᱵᱚᱱ ᱵᱩᱡᱷᱟᱹᱣ ᱠᱚ ᱠᱷᱟᱡ ᱟᱨ ᱠᱚ ᱨᱮᱵᱮᱱᱚᱜ ᱠᱷᱟᱡ ᱫᱚ ᱵᱟᱯᱞᱟ ᱠᱟᱠᱚᱣᱟ ᱵᱚᱱ, ᱫᱟᱞ ᱨᱮᱱᱟᱜ ᱫᱚ ᱠᱳᱱᱳ ᱞᱟᱹᱠᱛᱤ ᱵᱟᱝ ᱠᱟᱱᱟ᱾ ᱤᱧᱟᱹᱜ ᱠᱮᱦᱱᱟ ᱫᱚ ᱱᱚᱣᱟ ᱠᱟᱱᱟ, ᱠᱟᱨᱚᱱ ᱪᱮᱫᱟᱜ ᱥᱮ ᱩᱱᱤ ᱦᱚᱸᱭ ᱥᱟᱱᱛᱟᱞ ᱠᱟᱱᱟ, ᱠᱚᱲᱟ ᱦᱚᱸᱭ ᱥᱟᱱᱛᱟᱞ ᱠᱟᱱᱟ, ᱟᱨ ᱠᱩᱲᱤ ᱡᱟᱦᱟᱸᱭ ᱠᱟᱱᱟ ᱠᱩᱲᱤ ᱦᱚᱸᱭ ᱥᱟᱱᱛᱟᱞ ᱠᱟᱱᱟ, ᱱᱟᱦᱟᱜ ᱮᱴᱟᱜ ᱪᱷᱟᱹᱛᱤᱠ ᱡᱟᱹᱛ ᱢᱚᱫᱽᱫᱷᱮ ᱠᱷᱚᱡ ᱫᱚ ᱵᱟᱹᱱᱩᱜ ᱠᱤᱱᱟ, ᱦᱮᱸ ᱥᱮ ᱵᱟᱝ? ᱛᱚ ᱤᱧᱟᱹᱜ ᱚᱯᱤᱱᱤᱭᱚᱱ, ᱤᱧᱟᱹᱜ ᱠᱮᱦᱱᱟ ᱫᱚ ᱦᱩᱭᱩᱜ ᱠᱟᱱᱟ ᱱᱚᱣᱟ ᱵᱷᱤᱰᱤᱭᱳ ᱪᱮᱛᱟᱱ ᱛᱮᱱᱟᱜ ᱫᱚ ᱡᱮ ᱵᱚᱞᱮ ᱢᱚᱡᱽ ᱢᱚᱡᱽ ᱛᱮ ᱩᱱᱠᱤᱱ ᱵᱟᱯᱞᱟ ᱠᱟᱹᱠᱤᱱ ᱛᱟᱵᱚᱱ ᱯᱮ, ᱟᱨ ᱢᱚᱡᱽ ᱢᱚᱡᱽ ᱛᱮ ᱩᱱᱠᱤᱱ ᱠᱤᱱ ᱛᱟᱦᱮᱱᱟ, ᱥᱚᱝᱥᱟᱨ ᱟᱹᱠᱤᱱ, ᱟᱥᱤᱨᱵᱟᱫᱽ ᱟᱞᱮ ᱦᱚᱸᱞᱮ ᱮᱢᱟᱣ ᱠᱤᱱᱟ᱾ ᱟᱞᱮ ᱛᱤᱱᱟᱹᱜ ᱦᱚᱲ ᱤᱧ ᱨᱮᱱ ᱚᱰᱤᱭᱮᱱᱥ ᱢᱮᱱᱟᱜ ᱠᱚᱣᱟ, ᱛᱤᱱᱟᱹᱜ ᱤᱧ ᱞᱟᱹᱭ ᱟᱠᱚ ᱠᱟᱱᱟ ᱱᱚᱣᱟ ᱜᱮ ᱡᱮ ᱟᱯᱮ ᱛᱤᱱᱟᱹᱜ ᱚᱰᱤᱭᱮᱱᱥ ᱢᱮᱱᱟᱜ ᱯᱮᱭᱟ, ᱱᱩᱠᱤᱱ ᱟᱥᱤᱨᱵᱟᱫᱽ ᱮᱢᱟᱣ ᱠᱤᱱ ᱯᱮ, ᱡᱟᱛᱮ ᱢᱚᱡᱽ ᱠᱤᱱ ᱥᱚᱝᱥᱟᱨ ᱫᱟᱲᱮᱭᱟᱜ᱾ ᱟᱨ ᱤᱧ ᱥᱮᱫ ᱠᱷᱚᱡ ᱦᱚᱸ 100% ᱯᱷᱩᱞ ᱥᱟᱯᱳᱨᱴ ᱤᱧ ᱮᱢᱟᱣ ᱠᱤᱱ ᱠᱟᱱᱟ᱾ ᱡᱩᱫᱤ ᱠᱤᱱ ᱡᱩᱨᱤ ᱯᱟᱹᱨᱤ ᱞᱮᱱᱠᱷᱟᱱ ᱟᱨ ᱡᱩᱫᱤ ᱡᱩᱨᱤ ᱯᱟᱹᱨᱤ ᱵᱟᱯᱞᱟ ᱞᱮᱠᱤᱱ ᱠᱷᱟᱡ, ᱛᱟᱦᱞᱮ ᱤᱧ ᱥᱮᱫ ᱠᱷᱚᱡ ᱫᱚ ᱯᱷᱩᱞ ᱥᱟᱯᱳᱨᱴ ᱢᱮᱱᱟᱜᱼᱟ ᱱᱩᱠᱤᱱ ᱠᱟᱨᱚᱱ ᱛᱮ, ᱠᱟᱨᱚᱱ ᱦᱚᱲ ᱦᱚᱲ ᱠᱟᱱᱟ ᱠᱤᱱ ᱵᱷᱟᱹᱭ, ᱠᱟᱨᱚᱱ ᱫᱤᱠᱩ ᱠᱤᱱ ᱵᱟᱝ ᱠᱟᱱᱟ᱾ ᱱᱩᱠᱤᱱ ᱫᱚ ᱥᱟᱯᱳᱨᱴ ᱮᱢ ᱡᱟᱹᱨᱩᱲ ᱠᱟᱱ ᱜᱮᱭᱟ, ᱠᱟᱨᱚᱱ ᱪᱮᱫᱟᱜ ᱥᱚᱝᱥᱟᱨ ᱞᱮᱠᱷᱟᱡ ᱠᱤᱱ ᱱᱟᱯᱟᱭ ᱠᱟᱛᱷᱟ, ᱦᱮᱸ ᱥᱮ ᱵᱟᱝ? ᱛᱚ ᱠᱚᱛᱚ ᱦᱚᱲ, ᱠᱚᱛᱚ ᱠᱩᱲᱤ ᱜᱤᱫᱽᱨᱟᱹ ᱱᱚᱝᱠᱟ ᱠᱚ ᱵᱟᱹᱲᱤᱡ ᱫᱟ ᱪᱷᱟᱹᱛᱤᱠ ᱡᱟᱹᱛ ᱴᱷᱮᱡ, ᱵᱟᱝ ᱩᱱᱠᱩ ᱵᱟᱝᱵᱚᱱ ᱰᱟᱱᱴᱟ ᱫᱟᱲᱮ ᱟᱠᱚ ᱠᱟᱱᱟ, ᱦᱮᱸ ᱥᱮ ᱵᱟᱝ? ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ? ᱟᱨ ᱚᱸᱰᱮᱱ ᱠᱚ ᱦᱚᱲ ᱢᱟᱯᱮ ᱟᱸᱡᱚᱢ ᱠᱮᱫ ᱠᱚᱜᱮᱭᱟ, ᱩᱱᱠᱩ ᱥᱤᱫᱷᱟᱹ ᱠᱚ ᱢᱮᱱᱫᱟ ᱵᱟᱯᱞᱟ ᱠᱤᱱᱟ ᱵᱚᱱ᱾ ᱟᱫᱚ ᱟᱹᱰᱤ ᱵᱮᱥ ᱠᱟᱛᱷᱟ ᱠᱟᱱᱟ, ᱟᱹᱰᱤ ᱱᱟᱯᱟᱭ ᱠᱟᱛᱷᱟ ᱠᱟᱱᱟ, ᱤᱧ ᱫᱚ ᱯᱷᱩᱞ ᱤᱧ ᱥᱟᱯᱳᱨᱴ ᱠᱟᱱᱟ᱾ ᱱᱚᱣᱟ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾